ᱢᱟ ᱛᱚᱯᱟᱜ ᱠᱟᱛᱮ ᱥᱟᱱᱛᱟᱲ ᱯᱟᱨᱜᱟᱱᱟ ᱨᱮᱞᱮ ᱛᱚᱯᱟ ᱦᱚᱴᱚ ᱠᱟᱯᱮᱭᱟ᱾ ᱦᱮᱸᱫᱟᱭᱟ, ᱟᱢ ᱫᱚ ᱩᱱᱟᱹᱜ ᱯᱟᱣᱟᱨᱮᱢ ᱨᱚᱲ ᱫᱟᱲᱮᱭᱟᱜ ᱠᱟᱱᱟ ᱟᱨ ᱤᱥᱟᱹᱭ ᱦᱚᱲ ᱫᱚ ᱱᱚᱰᱮ ᱫᱚ ᱪᱟᱯ ᱪᱩᱯ ᱠᱚ ᱛᱷᱤᱨ ᱠᱚᱜᱼᱟ, ᱵᱟᱠᱚ ᱨᱚᱲᱟ᱾ ᱢᱟᱱᱮ ᱟᱢ ᱫᱚ ᱤᱥᱟᱹᱭ ᱫᱷᱚᱨᱚᱢ ᱵᱚᱫᱱᱟᱢ ᱢᱮ, ᱤᱱᱟᱹ ᱜᱮᱛᱟᱢ ᱠᱟᱹᱢᱤ, ᱟᱨ ᱪᱮᱫ ᱦᱚᱸ ᱵᱟᱹᱱᱩᱜ ᱛᱟᱢᱟ ᱟᱢᱟᱜ ᱫᱚ, ᱵᱟᱝ? ᱡᱟᱦᱟᱸ ᱛᱤᱱᱟᱹᱜ ᱫᱷᱚᱨᱚᱢ ᱵᱚ ᱟᱯᱱᱟᱨᱮᱫ ᱠᱟᱱᱟ, ᱛᱚ ᱟᱢ ᱫᱚ ᱮᱴᱟᱜ ᱦᱚᱲᱟᱜ ᱫᱷᱚᱨᱚᱢ ᱵᱚᱫᱱᱟᱢ ᱨᱮᱭᱟᱜ ᱚᱱᱟ ᱢᱤᱫᱴᱮᱡ ᱪᱮᱫ ᱠᱟᱱ ᱛᱟᱢᱟ, ᱟᱢᱟᱜ ᱯᱞᱟᱱ ᱠᱟᱱ ᱛᱟᱢᱟ ᱥᱮ ᱪᱮᱫ? ᱥᱟᱱᱟᱢ ᱠᱚ ᱡᱤᱥᱩ ᱢᱟᱨᱟᱝ, ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱮᱱᱟ᱾ ᱛᱮᱦᱮᱧ ᱫᱚ ᱟᱯᱮ ᱠᱚ ᱛᱟᱞᱟᱨᱮ ᱢᱤᱫᱴᱮᱡ ᱵᱷᱤᱰᱤᱭᱳ ᱥᱟᱯᱲᱟᱣ ᱠᱟᱛᱮᱧ ᱦᱮᱡ ᱠᱟᱱᱟ᱾ ᱛᱚ ᱱᱚᱣᱟ ᱵᱷᱤᱰᱤᱭᱳ ᱫᱚ ᱟᱵᱚ ᱵᱚᱱ ᱧᱮᱞ ᱞᱮᱠᱷᱟᱡ ᱵᱟᱝ, ᱯᱷᱮᱥᱵᱩᱠ ᱨᱮᱵᱚᱱ ᱧᱟᱢ ᱠᱟᱫᱟ ᱟᱨ ᱪᱮᱫ, ᱦᱳᱭ, ᱴᱷᱤᱠ ᱜᱮᱭᱟ᱾ ᱛᱚ ᱱᱩᱭ ᱚᱠᱚᱭ ᱫᱚ ᱠᱟᱱᱟᱭ ᱥᱳᱢᱱᱟᱛᱷ ᱴᱩᱰᱩ᱾ ᱛᱚ ᱱᱩᱭ ᱟᱵᱚ ᱵᱟᱨᱮᱛᱮ ᱪᱮᱫ ᱨᱚᱲ ᱠᱟᱫᱟ, ᱪᱮᱫᱟᱜ ᱤᱧ ᱢᱮᱱᱮᱫ ᱠᱟᱱᱟ ᱤᱧ ᱫᱚ, ᱪᱮᱫᱟᱜ ᱡᱮ ᱟᱵᱚ ᱡᱚᱛᱚ ᱦᱚᱲ ᱤᱥᱟᱹᱭ ᱫᱷᱚᱨᱚᱢ ᱵᱚ ᱟᱯᱱᱟᱨ ᱠᱟᱫᱟ, ᱥᱟᱱᱛᱟᱞ ᱦᱩᱭ ᱠᱟᱛᱮ ᱟᱯᱟᱱ ᱟᱹᱯᱤᱱ ᱞᱮᱠᱟᱛᱮ ᱫᱷᱚᱨᱚᱢ ᱵᱚᱱ ᱟᱯᱱᱟᱨᱮᱫ ᱠᱟᱱᱟ᱾ ᱛᱚ ᱚᱱᱟ ᱫᱚ ᱟᱵᱚ ᱥᱚᱝᱵᱤᱫᱷᱟᱱᱮ ᱞᱟᱹᱭ ᱟᱠᱟᱫ ᱵᱚᱱᱟ ᱡᱮ ᱵᱚᱞᱮ ᱟᱢ ᱮᱴᱟᱜ ᱫᱷᱚᱨᱚᱢᱮ ᱟᱯᱱᱟᱨ ᱫᱟᱲᱮᱭᱟᱜᱼᱟ᱾ ᱢᱮᱱᱠᱷᱟᱱ ᱚᱱᱠᱟᱱ ᱠᱚ ᱦᱚᱲ ᱢᱮᱱᱟᱜ ᱠᱚᱣᱟ ᱡᱮ ᱱᱤᱛᱚᱜ ᱟᱵᱚ ᱠᱚ ᱛᱟᱞᱟᱨᱮ ᱟᱠᱚ ᱩᱱᱠᱩ ᱵᱨᱤᱴᱤᱥ ᱠᱚ ᱵᱤᱨᱳᱫᱮᱫ ᱠᱚᱣᱟ, ᱥᱟᱶ ᱥᱟᱶᱛᱮ ᱤᱥᱟᱹᱭ ᱦᱚᱲ ᱠᱚ ᱵᱤᱨᱳᱫᱮᱫ ᱠᱚᱣᱟ᱾ ᱪᱮᱫᱟᱜ ᱡᱮ ᱩᱱᱠᱩ ᱵᱨᱤᱴᱤᱥ ᱫᱚᱠᱚ ᱤᱥᱟᱹᱭ ᱠᱟᱱᱟ ᱥᱮ ᱤᱝᱨᱮᱡᱽ ᱫᱚᱠᱚ ᱤᱥᱟᱹᱭ ᱠᱟᱱᱟ, ᱚᱱᱟ ᱢᱮᱱ ᱠᱟᱛᱮ ᱟᱵᱚ ᱤᱥᱟᱹᱭ ᱦᱚᱲ ᱠᱚ ᱵᱤᱨᱳᱫᱮᱫ ᱵᱚᱱᱟ᱾ ᱡᱚᱠᱷᱚᱱ ᱱᱚᱝᱠᱟᱱ ᱴᱷᱮᱡ ᱟᱵᱚ ᱵᱚᱱ ᱨᱚᱲᱮᱫ ᱠᱟᱱᱟ, ᱛᱚᱵᱮ ᱠᱷᱟᱱ ᱱᱚᱝᱠᱟᱱ ᱠᱚ ᱦᱚᱲ ᱱᱤᱛᱚᱜ ᱠᱚ ᱡᱟᱞ ᱡᱟᱞᱟᱜ ᱠᱟᱱᱟ ᱥᱮᱠᱚ ᱵᱷᱟᱜᱽ ᱵᱷᱟᱜᱟᱜ ᱠᱟᱱᱟ ᱵᱚᱞᱮ, ᱮᱱᱛᱮ ᱱᱩᱠᱩ ᱱᱤᱱᱟᱹᱜ ᱦᱟᱹᱵᱤᱡ ᱢᱟᱱᱮ ᱱᱚᱝᱠᱟᱱ ᱯᱟᱣᱟᱨ ᱠᱚ ᱨᱚᱲ ᱫᱟᱲᱮᱭᱟᱜ ᱠᱟᱱᱟ, ᱮᱠᱫᱚᱢ ᱱᱚᱣᱟ ᱫᱩᱱᱤᱭᱟᱹ ᱨᱮ ᱤᱧ ᱠᱷᱚᱡ ᱚᱠᱚᱭ, ᱢᱟᱱᱮ ᱟᱞᱮ ᱥᱟᱱᱛᱟᱞ ᱠᱷᱚᱡ ᱚᱠᱚᱭ, ᱟᱨ ᱤᱥᱟᱹᱭ ᱦᱚᱲ ᱢᱟᱠᱚ ᱥᱟᱱᱛᱟᱞ ᱢᱟᱠᱚ ᱵᱟᱝ ᱠᱟᱱᱟ, ᱢᱮᱱᱠᱷᱟᱱ ᱟᱠᱚ ᱢᱚᱛᱚᱡ ᱠᱟᱱ ᱜᱮᱭᱟ ᱠᱚ ᱥᱟᱱᱛᱟᱞ᱾ ᱚᱱᱟ ᱢᱮᱱᱛᱮ ᱟᱠᱚ ᱪᱮᱫ ᱠᱚ ᱪᱮᱠᱟᱭᱮᱫ ᱠᱟᱱᱟ, ᱫᱮᱞᱟ ᱟᱯᱮ ᱩᱰᱩᱠ ᱦᱤᱡᱩᱜ ᱯᱮ ᱟᱨ ᱢᱚᱭᱫᱟᱱ ᱨᱮᱵᱚᱱ ᱯᱷᱮᱰ ᱞᱮᱱ ᱜᱮ, ᱢᱟ ᱚᱠᱚᱭ ᱵᱚᱱ ᱫᱟᱲᱮᱜ ᱠᱟᱱᱟ ᱢᱮᱱᱛᱮ᱾ ᱛᱚ ᱚᱱᱟ ᱤᱭᱟᱹ ᱛᱮᱜᱮ ᱱᱚᱣᱟ ᱵᱷᱤᱰᱤᱭᱳ ᱟᱯᱮ ᱠᱚ ᱛᱟᱞᱟᱨᱮᱧ ᱟᱹᱜᱩ ᱠᱟᱫᱟ, ᱡᱟᱛᱮ ᱮᱦᱚᱵ ᱠᱷᱚᱱ ᱢᱩᱪᱟᱹᱫ ᱦᱟᱹᱵᱤᱡ ᱯᱮ ᱧᱮᱞᱟ ᱟᱨ ᱯᱮ ᱥᱠᱤᱯ ᱡᱟᱦᱟᱸ ᱞᱮᱠᱟ ᱵᱟᱝ ᱜᱮᱯᱮ ᱵᱩᱡᱷᱟᱹᱣ ᱫᱟᱲᱮᱭᱟᱜᱼᱟ᱾ ᱪᱮᱫᱟᱜ ᱡᱮ ᱛᱮᱦᱮᱧᱟᱜ ᱵᱷᱤᱰᱤᱭᱳ ᱫᱚ ᱟᱹᱰᱤ ᱤᱢᱯᱚᱨᱴᱮᱱᱴ ᱜᱮᱭᱟ, ᱚᱱᱟ ᱠᱷᱟᱹᱛᱤᱨ ᱛᱮ ᱱᱮᱦᱚᱨᱚᱜ ᱠᱟᱱᱟ ᱵᱤᱱᱟᱹ ᱥᱠᱤᱯ ᱠᱟᱛᱮ ᱱᱚᱣᱟ ᱵᱷᱤᱰᱤᱭᱳ ᱧᱮᱞ ᱢᱩᱪᱟᱹᱫ ᱛᱟᱵᱚᱱ ᱯᱮ᱾ ᱵᱷᱤᱰᱤᱭᱳ ᱵᱟᱝ ᱫᱮᱨᱤ ᱠᱟᱛᱮ ᱟᱯᱮ ᱠᱚ ᱛᱟᱞᱟᱨᱮ ᱱᱚᱣᱟ ᱵᱷᱤᱰᱤᱭᱳ ᱥᱠᱨᱤᱱ ᱨᱮᱧ ᱫᱮᱠᱷᱟᱣ ᱟᱯᱮ ᱠᱟᱱᱟ, ᱱᱩᱭ ᱦᱚᱲ ᱪᱮᱫ ᱢᱮᱢᱮᱱ ᱥᱟᱱᱟᱭᱮᱫᱮ ᱠᱟᱱᱟ ᱟᱵᱚ ᱤᱥᱟᱹᱭ ᱵᱟᱨᱮᱛᱮ᱾ ᱪᱚᱞᱚ ᱚᱱᱟ ᱵᱷᱤᱰᱤᱭᱳᱧ ᱫᱮᱠᱷᱟᱣ ᱟᱯᱮ ᱠᱟᱱᱟ᱾ 10,000 ᱴᱟᱠᱟ ᱠᱷᱟᱹᱛᱤᱨ ᱥᱤᱫᱩ ᱠᱟᱹᱱᱩ ᱪᱟᱸᱫ ᱵᱷᱳᱭᱨᱳᱵ ᱱᱩᱠᱩ ᱠᱚ ᱥᱟᱵ ᱦᱚᱪᱚ ᱠᱮᱫ ᱠᱚᱣᱟ᱾ ᱯᱮ ᱪᱷᱤᱲᱟᱹᱣ ᱫᱟᱲᱮᱭᱟᱫᱟ ᱥᱤᱫᱩ ᱠᱟᱹᱱᱩᱣᱟᱜ? ᱯᱮ ᱪᱷᱤᱲᱟᱹᱣ ᱫᱟᱲᱮᱭᱟᱫᱟ ᱯᱷᱩᱞᱳ ᱡᱷᱟᱱᱚᱣᱟᱜ? ᱪᱮᱫ ᱦᱚᱸ ᱵᱟᱝ ᱯᱮ ᱪᱷᱤᱲᱟᱹᱣ ᱫᱟᱲᱮᱭᱟᱜᱼᱟ᱾ ᱚᱱᱟ ᱛᱮᱞᱮ ᱢᱮᱛᱟ ᱯᱮ ᱠᱟᱱᱟ, ᱡᱷᱟᱲᱠᱷᱚᱸᱰ ᱫᱤᱥᱚᱢ ᱨᱮ ᱰᱮᱴ ᱜᱚᱴᱟᱭ ᱯᱮ, ᱟᱯᱮ ᱜᱮ ᱡᱟᱭᱜᱟ ᱥᱟᱹᱠᱷᱤ ᱥᱚᱵᱷᱟᱭ ᱯᱮ᱾ ᱫᱚᱥᱟᱨ ᱦᱩᱞ ᱞᱮᱠᱟ ᱵᱚᱱ ᱛᱮᱭᱟᱨᱟ᱾ ᱟᱯᱮᱭᱟᱜ ᱛᱤᱱᱟᱹᱜ ᱟᱜᱼᱥᱟᱨ ᱠᱟᱹᱯᱤ ᱛᱤᱨᱭᱳ ᱵᱟᱱᱟᱢ, ᱡᱮ ᱠᱚᱨᱛᱟᱞ ᱛᱩᱢᱫᱟᱜ ᱴᱟᱢᱟᱠ ᱢᱮᱱᱟᱜᱼᱟ, ᱚᱱᱟ ᱦᱚᱸ ᱟᱯᱮ ᱢᱤᱫ ᱫᱷᱟᱨᱮ ᱛᱟᱦᱮᱱ ᱯᱮ᱾ ᱟᱨ ᱟᱞᱮ ᱥᱟᱹᱨᱤ ᱩᱛᱟᱹᱨ ᱵᱷᱟᱨᱚᱛ ᱫᱤᱥᱚᱢ ᱨᱮᱱ ᱥᱟᱱᱛᱟᱲ ᱠᱚ, ᱥᱤᱫᱩ ᱠᱟᱹᱱᱦᱩ ᱨᱮᱱ ᱵᱚᱝᱥᱚᱡᱽ ᱠᱚ, ᱟᱞᱮ ᱢᱤᱫ ᱫᱷᱟᱨᱮ ᱞᱮ ᱛᱟᱦᱮᱱᱟ᱾ ᱧᱮᱞᱟᱵᱚᱱ ᱞᱟᱹᱲᱦᱟᱹᱭ ᱨᱮ ᱚᱠᱚᱭ ᱠᱚ ᱡᱤᱛᱠᱟᱹᱨᱚᱜ ᱠᱟᱱᱟ᱾ ᱢᱟ ᱛᱚᱯᱟᱜ ᱠᱟᱛᱮ ᱥᱟᱱᱛᱟᱲ ᱯᱟᱨᱜᱟᱱᱟ ᱞᱮ ᱛᱚᱯᱟᱜ ᱦᱚᱴᱚ ᱠᱟᱯᱮᱭᱟ᱾ ᱮᱭᱟ, ᱱᱤᱛᱚᱜ ᱚᱞᱪᱤᱠᱤ ᱵᱤᱨᱳᱫᱷ ᱨᱮ ᱡᱟᱦᱟᱸᱭ ᱯᱨᱚᱫᱚᱨᱥᱚᱱ ᱧᱮᱞᱚᱜ ᱠᱟᱱ, ᱱᱩᱠᱩ ᱫᱚᱠᱚ ᱥᱟᱱᱛᱟᱲ ᱠᱟᱱ ᱜᱮᱭᱟ᱾ ᱟᱨ ᱱᱤᱛᱚᱜ ᱡᱟᱦᱟᱸᱭ ᱠᱚ ᱥᱚᱢᱚᱨᱛᱷᱚᱱᱮ, ᱱᱩᱠᱩ ᱦᱚᱸᱠᱚ ᱥᱟᱱᱛᱟᱲ ᱠᱟᱱ ᱜᱮᱭᱟ᱾ ᱢᱮᱱᱠᱷᱟᱱ ᱡᱚᱠᱷᱚᱱ ᱵᱨᱤᱴᱤᱥ ᱵᱤᱨᱳᱫᱷᱤ ᱠᱷᱨᱤᱥᱴᱟᱱ ᱢᱤᱥᱚᱱᱟᱨᱤ ᱠᱷᱤᱞᱟᱯ ᱨᱮ ᱡᱚᱠᱷᱚᱱ ᱨᱚᱲ ᱦᱩᱭᱩᱜ ᱠᱟᱱᱟ, ᱠᱤᱪᱷᱩ ᱜᱟᱱ ᱥᱟᱱᱛᱟᱲ ᱠᱚ ᱠᱟᱱ ᱛᱟᱯᱮᱭᱟ ᱪᱮᱫᱟᱜ? ᱚᱲᱮᱡᱚᱜ ᱠᱟᱱ ᱛᱟᱯᱮᱭᱟ ᱪᱮᱫᱟᱜ? ᱟᱫᱚ ᱠᱷᱨᱤᱥᱴᱟᱱ ᱫᱷᱚᱨᱚᱢ ᱨᱮᱫᱚ ᱵᱟᱹᱱᱩᱜ ᱠᱚᱣᱟ, ᱫᱤᱠᱩ ᱵᱟᱹᱱᱩᱜ ᱠᱚᱣᱟ? ᱩᱠᱩᱨ, ᱩᱱᱠᱩ ᱢᱟᱛᱚ ᱵᱟᱠᱚ ᱠᱚᱢᱮᱱᱴ ᱫᱟ, ᱵᱷᱤᱰᱤᱭᱳ ᱨᱮᱱᱟᱜ ᱠᱚᱢᱮᱱᱴ ᱥᱮᱠᱥᱚᱱ ᱨᱮ ᱩᱱᱠᱩ ᱢᱟᱛᱚ ᱵᱟᱠᱚ ᱠᱚᱢᱮᱱᱴ ᱫᱟ᱾ ᱟᱯᱮᱭᱟᱜ ᱜᱮ ᱧᱮᱞᱚᱜ ᱠᱟᱱᱟ, ᱮᱱᱛᱷᱮᱱᱤ ᱦᱮᱢᱵᱨᱚᱢ, ᱮᱱᱛᱷᱮᱱᱤ ᱥᱚᱨᱮᱱ, ᱰᱤᱥᱩᱥᱟ ᱦᱮᱢᱵᱨᱚᱢ, ᱩᱢᱩᱠ ᱛᱩᱥᱩᱠ ᱠᱟᱱᱟ ᱧᱩᱛᱩᱢ᱾ ᱦᱮᱢᱵᱨᱚᱢ ᱫᱚ ᱵᱮᱵᱚᱦᱟᱨ ᱮᱫᱟ ᱯᱮ᱾ ᱵᱤᱵᱷᱤᱱᱱᱚ ᱡᱟᱭᱜᱟ ᱨᱮ ᱥᱤᱫᱩ ᱠᱟᱹᱱᱦᱩ ᱢᱩᱨᱛᱤ ᱯᱮ ᱨᱟᱹᱯᱩᱫ ᱮᱫᱟ, ᱵᱤᱵᱷᱤᱱᱱᱚ ᱡᱟᱭᱜᱟ ᱨᱮ ᱪᱟᱸᱫ ᱵᱷᱳᱭᱨᱳᱵ, ᱯᱷᱩᱞᱳ ᱡᱷᱟᱱᱚᱣᱟᱜ, ᱵᱟᱵᱟ ᱛᱤᱞᱠᱟᱹ ᱢᱟᱹᱡᱷᱤᱭᱟᱜ ᱢᱩᱨᱛᱤ ᱯᱮ ᱨᱟᱹᱯᱩᱫ ᱮᱫᱟ᱾ ᱦᱤᱢᱢᱚᱛ ᱢᱮᱱᱟᱜ ᱛᱟᱯᱮ ᱠᱷᱟᱱ, ᱫᱟᱲᱮ ᱢᱮᱱᱟᱜ ᱛᱟᱯᱮ ᱠᱷᱟᱱ, ᱳᱯᱮᱱ ᱨᱮ, ᱫᱤᱱᱟᱹᱢᱟᱱ ᱫᱤᱱ ᱢᱟᱨᱥᱟᱞ ᱨᱮ, ᱛᱮᱨᱫᱮᱡ ᱢᱟᱨᱥᱟᱞ ᱨᱮ ᱥᱤᱫᱩ ᱠᱟᱹᱱᱦᱩ, ᱪᱟᱸᱫ ᱵᱷᱳᱭᱨᱳᱵ, ᱯᱷᱩᱞᱳ ᱡᱷᱟᱱᱚᱣᱟᱜ ᱢᱩᱨᱛᱤ ᱨᱟᱹᱯᱩᱫ ᱠᱟᱛᱮ ᱧᱮᱞ ᱯᱮ᱾ ᱮᱠᱫᱚᱢ ᱚᱸᱰᱮ ᱡᱩᱵᱟᱹᱭ ᱠᱟᱛᱮ, ᱢᱟᱜ ᱠᱟᱛᱮ ᱚᱸᱰᱮ ᱞᱮ ᱟᱠᱟ ᱦᱚᱴᱚ ᱠᱟᱯᱮᱭᱟ᱾ ᱱᱚᱣᱟ ᱴᱩᱠᱩ ᱠᱟᱹᱴᱤᱡ ᱩᱛᱟᱹᱨ ᱥᱟᱱᱛᱟᱲ ᱠᱚᱣᱟᱜ ᱫᱟᱲᱮ ᱟᱨ ᱢᱟᱭᱟᱝ ᱨᱮ ᱱᱚᱣᱟ ᱡᱳᱥ ᱫᱚ ᱢᱮᱱᱟᱜᱼᱟ᱾ ᱛᱚ ᱟᱸᱡᱚᱢ ᱠᱮᱫᱟ ᱵᱚᱱ ᱚᱠᱟ ᱞᱮᱠᱟᱱ ᱠᱟᱛᱷᱟ ᱡᱮ ᱟᱡ ᱮ ᱨᱚᱲᱮᱫ ᱠᱟᱱᱟ, ᱟᱨ ᱚᱱᱟ ᱫᱚ ᱠᱟᱱᱟ ᱵᱚᱞᱮ ᱟᱵᱚ ᱤᱥᱟᱹᱭ ᱦᱚᱲ ᱠᱚ ᱛᱟᱞᱟᱨᱮ ᱡᱟᱦᱟᱸ ᱜᱷᱚᱴᱚᱱᱟ ᱦᱩᱭᱩᱜ ᱠᱟᱱ, ᱛᱚ ᱚᱱᱟ ᱫᱚ ᱟᱵᱚ ᱵᱚᱱ ᱪᱤᱠᱟᱹᱭᱮᱫ ᱠᱟᱱᱟ᱾ ᱦᱮᱸ, ᱟᱵᱚ ᱥᱟᱹᱨᱤ ᱜᱮᱵᱚᱱ ᱟᱸᱡᱚᱢ ᱠᱮᱫᱟ ᱡᱮ ᱱᱩᱭ ᱥᱳᱢᱱᱟᱛᱷ ᱴᱩᱰᱩ ᱪᱮᱫ ᱨᱚᱲ ᱥᱟᱱᱟᱭᱮᱫᱮ ᱠᱟᱱᱟ᱾ ᱟᱫᱚ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱫᱷᱚᱨᱚᱢ ᱛᱟᱞᱟᱨᱮ ᱵᱤᱨᱳᱫᱷᱤ ᱦᱚᱲ ᱫᱚᱠᱚ ᱚᱠᱚᱭ ᱠᱟᱱᱟ᱾ ᱛᱚ ᱚᱱᱟ ᱵᱟᱵᱚᱛ ᱨᱮ ᱟᱵᱚ ᱯᱩᱨᱟᱹ ᱵᱚᱱ ᱫᱮᱠᱷᱟᱣᱟᱭ ᱠᱟᱱᱟ ᱮᱱᱛᱮ ᱵᱨᱤᱴᱤᱥ ᱟᱨ ᱤᱥᱟᱹᱭ, ᱛᱚ ᱚᱱᱟ ᱨᱮᱭᱟᱜ ᱪᱮᱫ ᱯᱟᱨᱛᱷᱚᱠᱠᱚ ᱢᱮᱱᱟᱜᱼᱟ ᱢᱮᱱᱛᱮ ᱚᱱᱟ ᱵᱚᱱ ᱫᱮᱠᱷᱟᱣᱟᱭᱟ᱾ ᱛᱚ ᱥᱟᱹᱨᱤᱜᱮ ᱩᱱᱠᱩ ᱵᱨᱤᱴᱤᱥ ᱫᱚᱠᱚ ᱤᱥᱟᱹᱭ ᱠᱟᱱᱟ ᱥᱮ ᱚᱠᱟ ᱵᱷᱟᱨᱚᱛ ᱵᱚᱨᱠᱷᱚ ᱨᱮ ᱦᱮᱡ ᱠᱟᱛᱮ ᱟᱠᱚᱣᱟᱜ ᱛᱤ ᱨᱮ ᱛᱟᱦᱮᱸ ᱠᱟᱱᱟ᱾ ᱟᱨ ᱪᱮᱫ ᱱᱚᱣᱟ ᱢᱟᱱᱮ ᱟᱵᱚ ᱟᱹᱫᱤᱵᱟᱹᱥᱤ ᱛᱟᱞᱟᱨᱮ ᱱᱟᱦᱟᱪᱟᱨ ᱥᱮ ᱮᱢᱟᱱ ᱛᱮᱭᱟᱜ ᱠᱟᱹᱢᱤ ᱠᱚᱠᱚ ᱟᱨᱟᱢ ᱞᱮᱫ, ᱟᱨ ᱚᱱᱮ ᱚᱱᱠᱟ ᱞᱮᱠᱟᱛᱮ ᱟᱵᱚᱨᱮᱱ ᱦᱚᱲ ᱠᱚ ᱵᱮᱢᱟᱱᱚᱛ ᱞᱮᱫ ᱠᱚ᱾ ᱪᱮᱫ ᱚᱱᱟ ᱫᱚ ᱫᱷᱚᱨᱚᱢ ᱠᱷᱟᱹᱛᱤᱨ ᱛᱮ ᱛᱟᱦᱮᱸ ᱠᱟᱱᱟ ᱥᱮ ᱡᱩᱢᱤ ᱡᱟᱭᱜᱟ ᱠᱷᱟᱹᱛᱤᱨ ᱛᱮ ᱛᱟᱦᱮᱸ ᱠᱟᱱᱟ? ᱛᱚ ᱚᱱᱟ ᱟᱵᱚ ᱵᱚᱱ ᱫᱮᱠᱷᱟᱣᱟᱭ ᱠᱟᱱᱟ᱾ ᱛᱚ ᱟᱢ ᱡᱟᱦᱟᱱᱟᱜ ᱜᱮᱢ ᱨᱚᱲᱮᱫ ᱠᱟᱱᱟ, ᱛᱚ ᱛᱷᱚᱲᱟ ᱜᱟᱱ ᱧᱮᱞ ᱧᱚᱜ ᱠᱟᱛᱮ ᱨᱚᱲ ᱢᱮ ᱡᱮ ᱤᱧ ᱪᱮᱫ ᱤᱧ ᱨᱚᱲ ᱞᱟᱹᱜᱤᱫᱚᱜ ᱠᱟᱱᱟ ᱢᱮᱱᱛᱮ᱾ ᱴᱷᱤᱠ ᱜᱮᱭᱟ, ᱟᱢ ᱪᱮᱫ ᱢᱮᱱᱮᱫ ᱠᱟᱱᱟ, ᱩᱱᱠᱩ ᱠᱚ ᱠᱚᱢᱮᱱᱴ ᱠᱟᱫᱟ, ᱧᱩᱛᱩᱢ ᱪᱮᱫ ᱠᱚᱪᱚᱢ ᱞᱟᱹᱭ ᱠᱮᱫ ᱛᱟᱠᱚᱣᱟ, ᱛᱚ ᱚᱱᱟ ᱠᱚᱢᱮᱱᱴ ᱨᱮᱭᱟᱜ ᱨᱤᱯᱞᱟᱭ ᱵᱷᱤᱰᱤᱭᱳ ᱟᱢᱮᱢ ᱟᱹᱜᱩ ᱠᱟᱫᱟ, ᱚᱱᱟ ᱦᱚᱸ ᱚᱠᱟ ᱞᱮᱠᱟᱱ ᱨᱤᱯᱞᱟᱭ ᱮᱢ ᱟᱹᱜᱩ ᱠᱟᱫᱟ, ᱚᱱᱟ ᱫᱚ ᱤᱧ ᱯᱩᱨᱟᱹᱧ ᱵᱩᱡᱷᱟᱹᱣ ᱫᱟᱲᱮᱭᱟᱜ ᱠᱟᱱᱟ ᱡᱮ ᱟᱢ ᱚᱠᱟ ᱴᱟᱭᱤᱯ ᱨᱮᱱ ᱦᱚᱲ ᱠᱟᱱᱟᱢ᱾ ᱵᱩᱡᱷᱟᱹᱣ ᱠᱮᱫᱟᱢ? ᱮᱢᱱᱤ ᱛᱮᱫᱚ ᱵᱚᱞᱮ ᱵᱟᱠᱚ ᱢᱮᱱ ᱠᱟᱫᱟ ᱡᱮ ᱤᱧ ᱫᱚ ᱱᱚᱣᱟᱴᱟᱜ ᱥᱤᱠᱷᱟᱹᱣᱱᱟ ᱫᱚ ᱚᱠᱟ ᱠᱷᱚᱱᱤᱧ ᱧᱟᱢ ᱠᱟᱫᱟ, ᱚᱱᱟ ᱫᱚᱵᱚᱱ ᱵᱟᱲᱟᱭ ᱜᱮᱭᱟ, ᱱᱤᱡᱮᱨ ᱜᱚ ᱵᱟᱵᱟ ᱠᱷᱚᱱ, ᱢᱟᱱᱮ ᱯᱤᱲᱦᱤ ᱪᱮᱛᱟᱱ ᱯᱤᱲᱦᱤ᱾ ᱢᱟᱱᱮ ᱩᱱᱟᱹᱜ ᱫᱤᱱ ᱠᱷᱚᱱ ᱟᱢ ᱡᱮ ᱢᱤᱫᱴᱮᱡ ᱥᱤᱠᱷᱟᱹᱣᱱᱟᱢ ᱧᱟᱢ ᱠᱟᱜ, ᱪᱮᱫ ᱱᱚᱣᱟ ᱫᱚ ᱢᱚᱡᱟᱜ ᱥᱤᱠᱷᱟᱹᱣᱱᱟ ᱠᱟᱱᱟ? ᱥᱮ ᱟᱢ ᱱᱤᱛ ᱡᱟᱦᱟᱸᱢ ᱨᱚᱲᱮᱫ ᱠᱟᱱ, ᱪᱮᱫ ᱱᱚᱣᱟ ᱫᱚ ᱟᱢ ᱮᱴᱟᱜ ᱦᱚᱲᱟᱜ ᱫᱷᱚᱨᱚᱢ ᱵᱤᱨᱩᱫᱽ ᱨᱮ ᱦᱟᱱᱟ ᱱᱚᱣᱟ ᱠᱟᱛᱷᱟᱢ ᱨᱚᱲ ᱦᱚᱪᱚᱭᱮᱫ ᱠᱟᱱ, ᱛᱚᱵᱮ ᱠᱷᱟᱱ ᱱᱚᱣᱟ ᱫᱚ ᱟᱢ ᱥᱚᱝᱵᱤᱫᱷᱟᱱᱮ ᱮᱢᱟᱢ ᱠᱟᱱᱟ? ᱥᱮ ᱟᱢ ᱚᱠᱟᱴᱟᱜ ᱮᱢ ᱨᱚᱲ ᱦᱚᱪᱚᱭᱮᱫ ᱠᱟᱱ, ᱢᱟᱜ ᱛᱚᱯᱟᱜ ᱠᱟᱛᱮ ᱚᱱᱟ ᱥᱟᱱᱛᱷᱟᱞ ᱯᱟᱨᱜᱟᱱᱟ ᱨᱮᱞᱮ ᱛᱚᱯᱟᱜ ᱦᱚᱴᱚ ᱠᱟᱯᱮᱭᱟ, ᱪᱮᱫ ᱛᱚᱵᱮ ᱠᱷᱟᱱ ᱮᱸᱰᱮᱱ ᱠᱚ ᱦᱚᱲ ᱥᱮ ᱜᱚᱴᱟ ᱫᱤᱥᱚᱢ ᱨᱮᱱ ᱦᱚᱲ ᱠᱚ ᱛᱟᱞᱟᱨᱮ ᱪᱮᱫ ᱢᱮᱥᱮᱡᱽ ᱮᱢ ᱥᱟᱱᱟᱭᱮᱫ ᱢᱮᱭᱟ ᱡᱮ ᱦᱚᱲ ᱢᱟᱜ ᱛᱚᱯᱟᱜ ᱠᱟᱛᱮᱢ ᱛᱚᱯᱟᱜ ᱦᱚᱴᱚ ᱠᱚᱣᱟ? ᱪᱮᱫ ᱱᱚᱣᱟ ᱫᱚ ᱦᱚᱲᱮ ᱞᱟᱹᱭ ᱠᱟᱜ ᱢᱮᱭᱟ ᱥᱮ ᱟᱢ ᱜᱚᱜᱚ ᱨᱮᱱ ᱵᱟᱵᱟ ᱛᱟᱠᱚ ᱠᱚ ᱦᱩᱠᱩᱢ ᱦᱚᱴᱚ ᱟᱠᱟᱫ ᱢᱮᱭᱟ ᱡᱮ ᱟᱢ ᱱᱚᱝᱠᱟᱱᱟᱜ ᱪᱤᱠᱟᱭ ᱢᱮ ᱢᱮᱱᱛᱮ? ᱚᱠᱚᱭ ᱢᱮᱱ ᱠᱟᱜ ᱢᱮᱭᱟ? ᱵᱟᱹᱲᱤᱡ ᱜᱮ ᱵᱷᱩᱛ᱾ ᱟᱹᱰᱤ ᱜᱮᱭᱟᱱᱤ ᱵᱟᱵᱟ ᱠᱟᱱᱟ ᱯᱮ ᱛᱚ, ᱯᱚᱱᱰᱤᱛ ᱥᱮ ᱢᱚᱦᱟᱯᱚᱱᱰᱤᱛ ᱥᱮ ᱚᱡᱷᱟ ᱜᱩᱨᱩ ᱠᱟᱱᱟ ᱯᱮᱭᱟ᱾ ᱪᱮᱫ ᱱᱚᱣᱟ ᱠᱚ ᱪᱤᱠᱟ ᱠᱟᱛᱮ ᱪᱮᱫ ᱟᱞᱮ ᱫᱚ ᱚᱸᱰᱮ ᱞᱮ ᱟᱠᱚᱨᱥᱚᱱᱚᱜᱼᱟ? ᱥᱮ ᱟᱠᱚᱨᱥᱚᱱ ᱠᱟᱛᱮ ᱪᱮᱫ ᱚᱸᱰᱮ ᱫᱚ ᱟᱞᱮ ᱦᱚᱴᱚᱜ ᱯᱮ ᱨᱮᱛᱟ ᱞᱮᱭᱟ ᱟᱨ ᱟᱞᱮ ᱫᱚ ᱚᱸᱰᱮ ᱫᱚ ᱪᱟᱯ ᱪᱩᱯ ᱞᱮ ᱠᱚᱭᱚᱜ ᱛᱷᱤᱨ ᱠᱟᱯᱮᱭᱟ? ᱟᱢ ᱡᱩᱫᱤ ᱦᱤᱢᱢᱚᱛ ᱢᱮᱱᱟᱜ ᱛᱟᱢᱟ, ᱫᱟᱲᱮ ᱢᱮᱱᱟᱜ ᱛᱟᱢᱟ, ᱟᱨᱮᱢ ᱞᱟᱹᱭ ᱠᱟᱱᱟ ᱪᱮᱫ ᱟᱯᱮᱭᱟᱜ ᱛᱩᱢᱫᱟᱜ ᱴᱟᱢᱟᱠ, ᱢᱟ ᱟᱯᱮ ᱟᱯᱮᱭᱟᱜ ᱠᱚᱨᱛᱟᱞ ᱛᱩᱢᱫᱟᱜ ᱴᱟᱢᱟᱠ ᱰᱷᱚᱞ ᱵᱟᱡᱽᱱᱟ ᱠᱚ ᱟᱯᱮ ᱢᱤᱫ ᱥᱮᱫ ᱨᱮ ᱛᱟᱦᱮᱱᱚᱜ ᱯᱮ ᱟᱨ ᱟᱞᱮ ᱢᱤᱫ ᱥᱮᱫ ᱨᱮᱞᱮ ᱛᱟᱦᱮᱱᱚᱜᱼᱟ ᱟᱨ ᱫᱮᱞᱟ ᱵᱚᱱ ᱟᱢᱱᱮ ᱥᱟᱢᱱᱮ ᱵᱚᱱ ᱞᱟᱹᱲᱦᱟᱹᱭ ᱞᱮᱱ ᱜᱮ᱾ ᱟᱪᱪᱷᱟ, ᱚᱠᱚᱭᱴᱟᱜ ᱵᱚᱱ ᱡᱤᱛᱟᱹᱜ ᱠᱟᱱᱟ? ᱪᱮᱫ ᱱᱚᱣᱟ ᱨᱚᱲ ᱞᱟᱹᱜᱤᱫ ᱫᱚ ᱚᱠᱚᱭᱴᱟᱜ ᱦᱩᱠᱩᱢᱮ ᱮᱢᱟᱫ ᱢᱮᱭᱟ? ᱟᱢ ᱵᱟᱵᱟ ᱨᱮᱱ ᱟᱡ ᱵᱟᱵᱟ ᱥᱮ ᱵᱟᱲᱜᱤ ᱵᱷᱩᱛ, ᱩᱱᱤ ᱡᱟᱦᱟᱸᱭ ᱨᱚᱲ ᱠᱟᱱ ᱚᱱᱟ ᱡᱚᱝᱜᱚᱞ ᱨᱮ, ᱚᱠᱚᱭ ᱮᱢ ᱠᱟᱫ ᱢᱮᱭᱟ ᱚᱱᱟ ᱨᱮ? ᱟᱞᱮ ᱞᱮ ᱮᱢ ᱠᱟᱫ ᱢᱮᱭᱟ? ᱟᱢ ᱪᱮᱫ ᱮᱢ ᱢᱮᱱ ᱦᱚᱪᱚᱭᱮᱫ ᱠᱟᱱᱟ ᱵᱚᱞᱮ ᱩᱱᱠᱩ ᱟᱞᱮ ᱤᱥᱟᱹᱭ ᱵᱤᱨᱩᱫᱷ ᱛᱮᱞᱮ ᱨᱚᱲᱮᱫ ᱠᱟᱱ ᱠᱷᱟᱡ ᱪᱮᱫ ᱟᱯᱮ ᱫᱚ ᱪᱮᱫᱟᱜ ᱯᱮ ᱡᱟᱞ ᱡᱟᱞᱟᱜ ᱠᱟᱱᱟ? ᱥᱮ ᱪᱮᱫᱟᱜ ᱯᱮ ᱦᱟᱱᱟ ᱱᱚᱣᱟ ᱯᱮ ᱢᱮᱱ ᱦᱚᱪᱚᱭᱮᱫ ᱠᱟᱱᱟ? ᱪᱮᱫ ᱟᱞᱮ ᱢᱟ ᱩᱱᱠᱩ ᱞᱮ ᱢᱮᱱ ᱠᱟᱜ ᱠᱚ, ᱛᱚ ᱟᱯᱮ ᱛᱚ ᱟᱨ ᱵᱟᱞᱮ ᱢᱮᱱ ᱠᱟᱜ ᱯᱮᱭᱟ᱾ ᱛᱚ ᱱᱚᱰᱮ ᱵᱟᱢ ᱵᱩᱡᱷᱟᱹᱣ ᱫᱟᱲᱮᱭᱟᱜ ᱠᱟᱱᱟ᱾ ᱛᱚ ᱟᱞᱮ ᱫᱚ ᱡᱤᱥᱩ ᱢᱟᱹᱥᱤ ᱞᱮ ᱯᱟᱸᱡᱟᱣ ᱠᱟᱫᱮᱭᱟ, ᱵᱟᱝ ᱫᱚ ᱵᱨᱤᱴᱤᱥ ᱜᱮᱞᱮ ᱯᱟᱸᱡᱟᱣ ᱠᱟᱜ ᱠᱚ, ᱵᱟᱝ ᱫᱚ ᱤᱝᱨᱮᱡᱽ ᱜᱮᱞᱮ ᱯᱟᱸᱡᱟᱣ ᱠᱟᱜ ᱠᱚ, ᱟᱨ ᱵᱟᱝ ᱫᱚ ᱪᱤᱞᱤ᱾ ᱟᱞᱮ ᱫᱚ ᱚᱠᱚᱭ ᱜᱮ ᱵᱟᱝ, ᱮᱠᱪᱩᱭᱮᱞᱤ ᱟᱞᱮ ᱫᱚ ᱡᱤᱥᱩ ᱢᱟᱹᱥᱤ ᱞᱮ ᱯᱟᱸᱡᱟᱣ ᱠᱟᱫᱮᱭᱟ᱾ ᱩᱱᱤ ᱨᱮᱜᱮ ᱟᱞᱮᱭᱟᱜ ᱟᱥ ᱵᱷᱚᱨᱥᱟ ᱟᱨ ᱡᱤᱭᱚᱱ ᱫᱚ ᱡᱤᱥᱩ ᱢᱟᱹᱥᱤ ᱦᱚᱛᱮ ᱛᱮᱜᱮ ᱢᱮᱱᱟᱜᱼᱟ᱾ ᱮᱴᱟᱜ ᱨᱮ ᱪᱮᱫ ᱡᱤᱭᱚᱱ ᱜᱮ ᱵᱟᱹᱱᱩᱜᱼᱟ᱾ ᱟᱨ ᱚᱱᱟ ᱫᱚ ᱟᱢ ᱵᱟᱢ ᱥᱟᱹᱵᱩᱛ ᱫᱟᱲᱮᱭᱟᱜᱼᱟ, ᱟᱨ ᱮᱢ ᱥᱟᱹᱵᱩᱛ ᱨᱮᱦᱚᱸ ᱟᱢᱟᱜ ᱫᱚ ᱚᱱᱟ ᱠᱷᱟᱹᱞᱤ ᱢᱚᱪᱟ ᱛᱮᱱᱟᱜ ᱞᱟᱹᱭ ᱠᱟᱛᱷᱟ ᱠᱟᱱᱟ᱾ ᱩᱥᱠᱮ ᱵᱟᱫ ᱟᱢᱟᱜ ᱰᱚᱠᱩᱢᱮᱱᱴᱥ ᱦᱩᱭ ᱫᱟᱲᱮᱭᱟᱜᱼᱟ, ᱚᱠᱟᱴᱟᱜ ᱨᱮᱱ ᱠᱟᱱᱟᱢ ᱵᱟᱝ ᱠᱟᱱᱟᱢ ᱚᱱᱟ ᱫᱚ ᱚᱦᱚ ᱠᱤ, ᱢᱮᱱᱠᱷᱟᱱ ᱟᱢᱟᱜ ᱥᱟᱹᱵᱩᱛ ᱪᱮᱫ ᱜᱮ ᱵᱟᱹᱱᱩᱜᱼᱟ᱾ ᱚᱱᱞᱤ ᱤᱥᱟᱹᱭ ᱦᱚᱲ ᱠᱚ ᱞᱟᱹᱜᱤᱫ ᱢᱤᱫᱴᱮᱡ ᱥᱤᱠᱷᱟᱹᱣᱱᱟ ᱥᱮ ᱚᱱᱟ ᱥᱮᱫ ᱛᱮ ᱢᱤᱫᱴᱮᱡ ᱥᱟᱹᱵᱩᱛ ᱫᱚ ᱠᱟᱱᱟ ᱡᱮ ᱚᱱᱞᱤ ᱵᱟᱭᱵᱮᱞ ᱯᱩᱛᱷᱤ ᱨᱮ᱾ ᱟᱨ ᱚᱱᱟ ᱵᱟᱭᱵᱮᱞ ᱯᱩᱛᱷᱤ ᱨᱮᱜᱮ ᱢᱤᱫ ᱟᱞᱮ ᱫᱚ ᱪᱮᱫ ᱞᱮ ᱪᱤᱠᱟᱹᱭᱮᱫ ᱠᱟᱱᱟ ᱡᱮ ᱡᱤᱥᱩ ᱢᱟᱹᱥᱤ ᱚᱠᱟ ᱞᱮᱠᱟᱛᱮ ᱱᱚᱣᱟ ᱫᱷᱩᱲᱤ ᱫᱷᱟᱹᱨᱛᱤ ᱨᱮ ᱦᱮᱡ ᱠᱟᱛᱮ ᱢᱟᱱᱣᱟ ᱠᱚ ᱞᱟᱹᱜᱤᱫ ᱡᱤᱣᱤ ᱟᱞᱟᱭ ᱠᱟᱜ ᱥᱮ ᱩᱱᱤ ᱠᱨᱩᱥ ᱠᱟᱴ ᱨᱮ ᱡᱤᱣᱤ ᱟᱞᱟᱭ ᱠᱟᱛᱮ ᱫᱟᱢᱟᱱ ᱢᱮᱫ ᱟᱹᱛᱩ ᱠᱟᱛᱮ ᱫᱷᱟᱹᱨᱛᱤ ᱨᱮ ᱢᱟᱱᱣᱟ ᱵᱟᱧᱪᱟᱣ ᱠᱮᱫ ᱠᱚ ᱟᱨ ᱡᱚᱛᱚ ᱦᱚᱲ ᱟᱵᱚ ᱵᱚᱱ ᱵᱟᱧᱪᱟᱣ ᱦᱚᱪᱚ ᱟᱠᱟᱱ, ᱩᱱᱤ ᱥᱮᱫ ᱞᱮᱠᱟᱛᱮ ᱚᱠᱚᱭ ᱪᱟᱞᱟᱜ ᱠᱟᱱ ᱦᱚᱲ ᱫᱚ ᱚᱱᱚᱱᱛᱚ ᱡᱤᱭᱚᱱ ᱨᱮᱠᱚ ᱵᱚᱞᱚ ᱦᱚᱪᱚᱜᱼᱟ ᱟᱨ ᱚᱠᱚᱭ ᱩᱱᱤ ᱨᱮ ᱵᱟᱠᱚ ᱯᱟᱹᱛᱭᱟᱹᱜ ᱠᱟᱱ ᱩᱱᱠᱩ ᱦᱚᱲ ᱫᱚ ᱡᱟᱭᱡᱩᱜᱽ ᱱᱚᱨᱚᱠ ᱠᱩᱸᱰ ᱨᱮᱠᱚ ᱠᱷᱟᱫᱽᱞᱮ ᱦᱚᱪᱚᱜᱼᱟ᱾ ᱛᱚ ᱱᱚᱣᱟ ᱨᱮᱭᱟᱜ ᱟᱯᱮ ᱫᱚ ᱚᱠᱚᱨᱭᱟ? ᱟᱯᱮᱭᱟᱜ ᱵᱟᱝ ᱫᱚ ᱥᱮᱨᱢᱟ ᱡᱤᱭᱚᱱ ᱢᱮᱱᱟᱜ, ᱵᱟᱝ ᱫᱚ ᱟᱯᱮᱭᱟᱜ ᱥᱩᱠ ᱯᱩᱨᱤ ᱢᱮᱱᱟᱜ, ᱵᱟᱝ ᱫᱚ ᱟᱯᱮᱭᱟᱜ ᱜᱚᱡ ᱛᱟᱭᱱᱚᱢ ᱨᱮ ᱪᱮᱫ ᱢᱮᱱᱟᱜ? ᱪᱮᱫ ᱜᱮ ᱵᱟᱹᱱᱩᱜᱼᱟ᱾ ᱢᱮᱱᱠᱷᱟᱱ ᱟᱞᱮ ᱞᱮ ᱵᱟᱰᱟᱭ ᱫᱟᱲᱮᱭᱟᱜ ᱠᱟᱱᱟ ᱡᱮ ᱜᱚᱡ ᱛᱟᱭᱱᱚᱢ ᱨᱮ ᱱᱚᱨᱚᱠ ᱦᱚᱸ ᱢᱮᱱᱟᱜᱼᱟ ᱟᱨ ᱜᱚᱡ ᱛᱟᱭᱱᱚᱢ ᱨᱮ ᱥᱚᱨᱚᱜ ᱦᱚᱸ ᱢᱮᱱᱟᱜᱼᱟ᱾ ᱡᱩᱫᱤ ᱟᱢ ᱢᱚᱡᱟᱜ ᱮᱢ ᱠᱟᱹᱢᱤ ᱟᱠᱟᱫ ᱠᱷᱟᱡ, ᱛᱚ ᱟᱢ ᱫᱚ ᱚᱱᱚᱱᱛ ᱡᱤᱭᱚᱱ ᱨᱮᱢ ᱵᱚᱞᱚᱜᱼᱟ, ᱟᱨ ᱡᱩᱫᱤ ᱵᱟᱹᱲᱤᱡ ᱮᱢ ᱠᱟᱹᱢᱤ ᱟᱠᱟᱫ ᱠᱷᱟᱡ, ᱟᱢ ᱫᱚ ᱱᱚᱨᱚᱠ ᱠᱩᱸᱰ ᱨᱮ ᱠᱷᱟᱫᱽᱞᱤ ᱠᱟᱛᱮ ᱮᱢ ᱥᱟᱹᱥᱤᱛᱚᱜᱼᱟ᱾ ᱢᱮᱱᱠᱷᱟᱱ ᱚᱸᱰᱮᱱᱟᱜ ᱡᱩᱞᱩᱜ ᱥᱮᱸᱜᱮᱞ ᱫᱚ ᱵᱚᱞᱮ ᱵᱟᱝ ᱤᱬᱤᱡᱚᱜᱼᱟ ᱟᱨ ᱟᱢ ᱫᱚ ᱥᱟᱹᱥᱤᱛᱚᱜ ᱛᱮᱜᱮᱢ ᱛᱟᱦᱮᱱᱟ᱾ ᱢᱮᱱᱠᱷᱟᱱ ᱟᱯᱮ ᱫᱚ ᱚᱱᱟ ᱫᱚ ᱵᱟᱯᱮ ᱵᱟᱲᱟᱭᱟ, ᱚᱱᱞᱤ ᱤᱥᱟᱹᱭ ᱦᱚᱲ ᱠᱚ ᱵᱟᱲᱟᱭᱟ᱾ ᱟᱨ ᱱᱤᱛ ᱟᱯᱮ ᱡᱚᱠᱷᱚᱱ ᱯᱮ ᱱᱚᱣᱟ ᱯᱮ ᱢᱮᱱ ᱦᱚᱪᱚᱭᱮᱫ ᱠᱟᱱᱟ, ᱵᱟᱝ, ᱫᱮᱞᱟ ᱦᱤᱡᱩᱜ ᱯᱮ, ᱞᱟᱹᱲᱦᱟᱹᱭᱟᱵᱚᱱ, ᱚᱠᱚᱭᱴᱟᱜ ᱵᱚᱱ ᱫᱟᱲᱮᱜ ᱠᱟᱱᱟ ᱢᱮᱱᱛᱮ, ᱛᱚ ᱱᱚᱣᱟ ᱵᱟᱵᱚᱛ ᱨᱮ ᱟᱢ ᱫᱚ ᱪᱮᱫ ᱦᱚᱸ ᱵᱟᱢ ᱵᱟᱲᱟᱭᱟ᱾ ᱟᱨ ᱡᱩᱫᱤᱢ ᱵᱟᱲᱟᱭ ᱠᱷᱟᱡ, ᱱᱤᱭᱟᱹ ᱠᱚ ᱠᱟᱛᱷᱟ ᱫᱚ ᱟᱢ ᱪᱮᱫ ᱦᱚᱸ ᱵᱟᱢ ᱨᱚᱲ ᱠᱮᱭᱟ᱾ ᱤᱧ ᱚᱱᱟᱧ ᱦᱩᱫᱤᱥ ᱫᱟᱲᱮᱭᱟᱜ ᱠᱟᱱᱟ᱾ ᱟᱨ ᱟᱢ ᱞᱮᱠᱟᱱ ᱦᱚᱲ ᱡᱮ ᱱᱚᱝᱠᱟ ᱠᱮᱴᱟ ᱡᱚᱱ ᱦᱚᱲ ᱦᱩᱭ ᱫᱟᱲᱮᱭᱟᱜ ᱠᱚ, ᱱᱤᱛᱤᱧ ᱧᱮᱞ ᱡᱚᱝ ᱠᱟᱱᱟ ᱡᱮ ᱠᱷᱩᱞᱟᱹᱥᱟᱢ ᱨᱚᱲ ᱠᱟᱱᱟ᱾ ᱟᱨ ᱪᱮᱫ ᱟᱢ ᱡᱮ ᱩᱱᱟᱹᱜ ᱯᱟᱣᱟᱨᱮᱢ ᱨᱚᱲ ᱫᱟᱲᱮᱭᱟᱜ ᱠᱟᱱᱟ, ᱱᱚᱣᱟ ᱠᱚ ᱨᱚᱨᱚᱲ ᱞᱟᱹᱜᱤᱫ ᱫᱚ ᱚᱠᱚᱭ ᱟᱹᱭᱫᱟᱹᱨᱤ ᱮᱢ ᱠᱟᱜ ᱢᱮᱭᱟ? ᱥᱮ ᱫᱤᱞᱤᱯ, ᱥᱮ ᱥᱩᱠᱩᱢᱟᱨ, ᱥᱮ ᱥᱚᱨᱠᱟᱨ ᱢᱟᱱᱰᱤ, ᱥᱮ ᱚᱠᱚᱭ ᱠᱚᱠᱚ ᱮᱢ ᱠᱟᱜ ᱢᱮᱭᱟ? ᱤᱧ ᱵᱟᱰᱟᱭ ᱫᱟᱲᱮᱭᱟᱜ ᱠᱟᱱᱟ ᱟᱯᱮ ᱫᱚ ᱫᱷᱚᱨᱚᱢ ᱨᱟᱹᱯᱩᱫ ᱟᱨ ᱫᱷᱚᱨᱚᱢ ᱵᱚᱫᱱᱟᱢ ᱟᱨ ᱫᱷᱚᱨᱚᱢ ᱦᱮᱱᱚᱥᱛᱟ ᱦᱚᱲ ᱠᱟᱱᱟ ᱯᱮ᱾ ᱟᱯᱮᱭᱟᱜ ᱫᱷᱚᱨᱚᱢ ᱵᱟᱯᱮ ᱢᱟᱱ ᱥᱚᱱᱢᱟᱱ ᱫᱟᱲᱮᱭᱟᱜᱼᱟ, ᱟᱨ ᱮᱱ ᱠᱟᱛᱷᱟᱭ ᱮᱴᱟᱜ ᱦᱚᱲᱟᱜ ᱫᱷᱚᱨᱚᱢ ᱯᱮ ᱢᱟᱱ ᱥᱚᱱᱢᱟᱱ᱾ ᱟᱞᱮ ᱚᱱᱟ ᱨᱮ ᱥᱚᱛᱭᱚ ᱥᱮ ᱚᱱᱟ ᱨᱮ ᱥᱟᱹᱨᱤᱭᱟᱜ ᱵᱟᱞᱮ ᱵᱟᱲᱟᱭ ᱟᱠᱟᱫ ᱛᱮ ᱟᱞᱮ ᱡᱤᱥᱩ ᱢᱟᱹᱥᱤ ᱞᱮ ᱯᱟᱸᱡᱟᱣ ᱠᱟᱫᱮᱭᱟ, ᱟᱨ ᱚᱱᱮ ᱚᱱᱠᱟ ᱞᱮᱠᱟ ᱛᱮᱜᱮ ᱴᱷᱤᱠ ᱟᱞᱮ ᱩᱱᱤ ᱨᱮᱞᱮ ᱯᱟᱹᱛᱭᱟᱹᱣ ᱠᱟᱱᱟ᱾ ᱟᱨ ᱛᱚ ᱟᱯᱮ ᱡᱩᱫᱤ ᱚᱱᱠᱟᱱᱟᱜ ᱢᱮᱱᱟᱜ ᱛᱟᱯᱮ ᱠᱷᱟᱱ, ᱛᱚᱵᱮ ᱠᱷᱟᱱ ᱮᱴᱟᱜ ᱦᱚᱲ ᱫᱚ ᱵᱟᱯᱮ ᱪᱮᱫ ᱟᱠᱚ ᱠᱟᱱᱟ ᱪᱮᱫ ᱞᱮᱠᱟᱛᱮ? ᱱᱤᱛ ᱡᱩᱫᱤᱢ ᱠᱩᱞᱤᱭᱮ ᱠᱷᱟᱡ, ᱡᱟᱦᱮᱨ ᱛᱷᱟᱱ ᱟᱨ ᱢᱟᱹᱡᱷᱤ ᱛᱷᱟᱱ ᱫᱚ ᱛᱤᱱᱟᱹᱜ ᱥᱚᱱ ᱨᱮ ᱵᱮᱱᱟᱣ ᱟᱠᱟᱱᱟ ᱟᱨ ᱚᱱᱟ ᱫᱚ ᱚᱠᱟ ᱱᱟᱠᱷᱟ ᱨᱮ, ᱛᱚᱵᱮ ᱠᱷᱟᱱ ᱟᱢ ᱪᱮᱫ ᱮᱢ ᱞᱟᱹᱭ ᱠᱮᱭᱟ? ᱚᱱᱟ ᱨᱮ ᱡᱚᱵᱟᱵ ᱵᱟᱹᱱᱩᱜᱼᱟ᱾ ᱟᱨ ᱡᱚᱵᱟᱵ ᱵᱟᱹᱱᱩᱜ ᱟᱹᱱᱤᱡ ᱜᱮ ᱱᱚᱣᱟ ᱠᱚ ᱥᱟᱱᱟᱢ ᱠᱟᱛᱷᱟ ᱫᱚ ᱟᱯᱮ ᱯᱮ ᱨᱚᱲᱮᱫ ᱠᱟᱱᱟ᱾ ᱛᱚ ᱴᱷᱤᱠ ᱜᱮᱭᱟ, ᱥᱤᱫᱩ ᱠᱟᱹᱱᱦᱩ ᱛᱤᱞᱠᱟᱹ ᱢᱟᱹᱡᱷᱤ ᱛᱟᱠᱚ ᱠᱚ ᱞᱟᱹᱲᱦᱟᱹᱭᱚᱜ, ᱚᱱᱟ ᱠᱷᱚᱱ ᱞᱟᱦᱟᱨᱮ ᱠᱷᱨᱤᱥᱴᱤᱭᱟᱱ ᱫᱷᱚᱨᱚᱢ ᱦᱮᱡ ᱟᱠᱟᱱᱟ, ᱟᱨ ᱚᱱᱟ ᱫᱚ ᱟᱹᱰᱤ ᱩᱱᱠᱩ ᱠᱷᱚᱡ ᱠᱩᱥᱱᱤᱭᱟᱹ ᱞᱟᱦᱟᱨᱮ᱾ ᱛᱚ ᱦᱚᱸᱜᱼᱚᱭ ᱟᱢᱤᱧ ᱫᱮᱠᱷᱟᱢ ᱠᱟᱱᱟ, ᱧᱮᱞ ᱢᱮ᱾ ᱥᱩᱱᱩ ᱨᱚᱛᱱᱚ ᱫᱷᱤᱨᱤ ᱨᱮ, ᱥᱩᱱᱩ ᱨᱚᱛᱱᱚ ᱫᱷᱤᱨᱤ ᱨᱮ, ᱫᱮᱞᱟ ᱥᱮ, ᱫᱮᱞᱟ ᱥᱮ ᱚᱱᱛᱚᱨ ᱛᱤᱧ ᱨᱮ, ᱫᱮᱞᱟ ᱥᱮ, ᱫᱮᱞᱟ ᱥᱮ ᱥᱟᱦᱟᱭ ᱫᱟᱱ ᱛᱮ ᱯᱮᱨᱮᱡ ᱠᱟᱹᱧ ᱢᱮ᱾ ᱫᱮᱞᱟ ᱥᱮ, ᱫᱮᱞᱟ ᱥᱮ ᱚᱱᱛᱚᱨ ᱛᱤᱧ ᱨᱮ, ᱥᱮ ᱥᱟᱦᱟᱭ ᱫᱟᱱ ᱛᱮ ᱯᱮᱨᱮᱡ ᱠᱟᱹᱧ ᱢᱮ᱾ ᱵᱩᱫᱷ ᱟᱹᱠᱤᱞ ᱨᱮᱭᱟᱜ ᱟᱣᱛᱟ, ᱟᱹᱠᱤᱞ ᱵᱚᱨᱫᱟᱱ ᱡᱟᱹᱨᱤᱭᱟᱹᱧ ᱢᱮ᱾ ᱵᱩᱫᱷ ᱟᱹᱠᱤᱞ ᱨᱮᱭᱟᱜ ᱟᱣᱛᱟ, ᱟᱹᱠᱤᱞ ᱵᱚᱨᱫᱟᱱ ᱡᱟᱹᱨᱤᱭᱟᱹᱧ ᱢᱮ᱾ ᱡᱤᱭᱚᱱ ᱡᱷᱟᱨᱱᱟ ᱵᱩᱢᱵᱩᱠ ᱫᱟᱜ, ᱡᱤᱣᱤ ᱱᱟᱹᱥᱤ ᱥᱤᱨᱡᱟᱹᱭ᱾ ᱡᱤᱭᱚᱱ ᱡᱷᱟᱨᱱᱟ ᱵᱩᱢᱵᱩᱠ ᱫᱟᱜ, ᱡᱤᱣᱤ ᱱᱟᱹᱥᱤ ᱥᱤᱨᱡᱟᱹᱭ᱾ ᱫᱮᱞᱟ ᱥᱮ, ᱫᱮᱞᱟ ᱥᱮ ᱚᱱᱛᱚᱨ ᱛᱤᱧ ᱨᱮ᱾ ᱫᱮᱞᱟ ᱥᱮ, ᱫᱮᱞᱟ ᱥᱮ ᱥᱟᱦᱟᱭ ᱫᱟᱱ ᱛᱮ ᱯᱮᱨᱮᱡ ᱠᱟᱹᱧ ᱢᱮ᱾ ᱫᱟᱭᱟ ᱫᱩᱞᱟᱹᱲ ᱡᱮ ᱡᱷᱟᱨᱱᱟ᱾ ᱧᱮᱞ ᱢᱟᱢ ᱧᱮᱞ ᱠᱮᱫᱟ, ᱵᱩᱡᱷᱟᱹᱣ ᱫᱟᱲᱮᱭᱟᱜ ᱠᱟᱱ ᱜᱮᱭᱟᱢ ᱡᱮ ᱤᱧ ᱯᱩᱨᱟᱹ ᱚᱱᱟ ᱠᱷᱚᱡ ᱥᱟᱹᱵᱩᱛ ᱟᱢᱤᱧ ᱩᱰᱩᱠᱟᱢ ᱠᱟᱱᱟ᱾ ᱛᱚ ᱟᱢ ᱞᱟᱹᱭ ᱢᱮ ᱡᱮ ᱟᱞᱮ ᱫᱚ ᱚᱠᱟ ᱞᱮᱠᱟᱛᱮ ᱟᱞᱮ ᱫᱚ ᱟᱯᱮ ᱞᱮ ᱡᱚᱢ ᱠᱷᱮᱸᱫᱚ ᱟᱠᱟᱫ ᱯᱮᱭᱟ ᱥᱮ ᱞᱮ ᱵᱟᱹᱲᱤᱡ ᱠᱟᱜ ᱯᱮᱭᱟ, ᱚᱱᱟ ᱨᱮᱭᱟᱜ ᱢᱤᱫᱴᱮᱡ ᱯᱨᱚᱢᱟᱱ ᱩᱰᱩᱠ ᱢᱮ᱾ ᱟᱨ ᱡᱩᱫᱤ ᱵᱟᱢ ᱩᱰᱩᱠᱟ, ᱛᱚᱵᱮ ᱠᱷᱟᱱ ᱫᱩᱥᱢᱟᱱ ᱟᱨ ᱵᱟᱹᱭᱨᱤ ᱫᱚ ᱟᱢ ᱞᱮᱠᱟᱱ ᱦᱚᱲ ᱜᱮᱠᱚ ᱦᱩᱭ ᱫᱟᱲᱮᱭᱟᱜᱼᱟ, ᱥᱤᱨᱤᱯ ᱟᱢ ᱞᱮᱠᱟᱱ ᱦᱚᱲ᱾ ᱪᱮᱫ ᱞᱮᱠᱟᱛᱤᱧ ᱢᱮᱱ ᱦᱚᱪᱚᱭᱮᱫ ᱠᱟᱱᱟ? ᱪᱮᱫᱟᱜ ᱡᱮ ᱱᱚᱰᱮ ᱠᱷᱩᱞᱟᱹᱥᱟᱢ ᱨᱚᱲ ᱫᱟᱲᱮᱭᱟᱜ ᱠᱟᱱᱟ ᱡᱮ ᱟᱞᱮ ᱫᱚᱞᱮ ᱦᱟᱱᱠᱟᱱ ᱜᱮᱭᱟ ᱥᱮ ᱞᱮ ᱱᱚᱝᱠᱟᱱ ᱜᱮᱭᱟ, ᱤᱥᱟᱹᱭ ᱦᱚᱲ ᱠᱷᱟᱹᱛᱤᱨ ᱛᱮᱜᱮ ᱟᱞᱮ ᱫᱚᱞᱮ ᱚᱱᱠᱟ ᱦᱚᱪᱚᱜ ᱠᱟᱱᱟ᱾ ᱟᱯᱮ ᱯᱮ ᱚᱱᱠᱟ ᱦᱚᱪᱚᱜ ᱠᱟᱱ ᱠᱷᱟᱡ, ᱫᱮᱱ ᱚᱱᱟ ᱨᱮᱭᱟᱜ ᱯᱨᱚᱢᱟᱱ ᱟᱨ ᱚᱱᱟ ᱨᱮᱭᱟᱜ ᱥᱟᱵᱩᱛ ᱡᱩᱫᱤ ᱵᱟᱢ ᱩᱰᱩᱠ ᱫᱟᱲᱮᱭᱟᱜᱼᱟ, ᱛᱚᱵᱮ ᱠᱷᱟᱱ ᱟᱢ ᱜᱮ ᱞᱟᱹᱲᱦᱟᱹᱭ ᱨᱮᱱ ᱮᱛᱚᱦᱚᱵᱤᱡ ᱠᱟᱱᱟᱢ᱾ ᱡᱚᱠᱷᱚᱱ ᱩᱱᱠᱩ ᱠᱚ ᱠᱚᱢᱮᱱᱴ ᱮᱫ ᱠᱟᱱᱟ, ᱩᱱ ᱥᱚᱢᱚᱭ ᱨᱮ ᱨᱤᱯᱞᱟᱭ ᱵᱟᱝ ᱮᱢ ᱠᱟᱛᱮ ᱟᱢ ᱫᱚ ᱥᱤᱫᱷᱟᱹ ᱵᱷᱤᱰᱤᱭᱳᱢ ᱵᱮᱱᱟᱣᱮᱫ ᱠᱟᱱᱟ, ᱟᱨ ᱚᱱᱟ ᱦᱚᱸ ᱩᱞᱴᱟᱹ ᱯᱟᱞᱴᱟ᱾ ᱚᱠᱟ ᱞᱮᱠᱟᱱ ᱠᱨᱤᱭᱮᱴᱟᱨ ᱯᱮ ᱦᱩᱭᱱᱟ? ᱟᱯᱮ ᱫᱚ ᱮᱴᱟᱜ ᱦᱚᱲ ᱯᱮ ᱪᱮᱫ ᱠᱚᱣᱟ ᱥᱮ ᱟᱯᱮ ᱜᱮᱯᱮ ᱫᱷᱟᱢᱠᱟᱣ ᱠᱚᱣᱟ? ᱩᱱᱤ ᱦᱚᱲ ᱵᱟᱭ ᱵᱟᱲᱟᱭᱟ, ᱨᱤᱯᱞᱟᱭ ᱵᱟᱥ ᱠᱚᱢᱮᱱᱴ ᱵᱚᱠᱥ ᱨᱮ ᱟᱢ ᱩᱱᱤᱢ ᱨᱤᱯᱞᱟᱭ ᱨᱩᱣᱟᱹᱲ ᱫᱟᱲᱮᱣᱟᱭᱟ᱾ ᱡᱩᱫᱤ ᱦᱚᱸ ᱚᱱᱟ ᱨᱤᱯᱞᱟᱭ ᱛᱮ ᱡᱩᱫᱤ ᱵᱟᱭ ᱥᱩᱫᱷᱟᱹᱨᱟ, ᱛᱚᱵᱮ ᱠᱷᱟᱱ ᱢᱤᱫ ᱵᱟᱨ ᱵᱷᱤᱰᱤᱭᱳ ᱵᱮᱱᱟᱣ ᱠᱟᱛᱮ ᱩᱱᱤᱢ ᱵᱩᱡᱷᱟᱹᱣ ᱫᱟᱲᱮᱣᱟᱭᱟ᱾ ᱛᱚ ᱚᱱᱠᱟᱱᱟᱜ ᱢᱟ ᱟᱯᱮ ᱠᱚ ᱛᱟᱞᱟᱨᱮ ᱵᱟᱝ ᱧᱮᱞᱚᱜᱚᱜ ᱠᱟᱱᱟ᱾ ᱚᱱᱞᱤ ᱟᱯᱮ ᱫᱚ ᱪᱮᱫ ᱯᱮ ᱪᱤᱠᱟᱹᱭ ᱠᱟᱱᱟ? ᱠᱷᱟᱹᱞᱤ ᱵᱤᱨᱳᱫᱷ᱾ ᱡᱚᱢ ᱢᱮ, ᱧᱩᱭ ᱢᱮ ᱟᱨ ᱜᱤᱛᱤᱡ ᱠᱚᱜ ᱢᱮ, ᱵᱟᱥ᱾ ᱯᱚᱭᱥᱟ ᱦᱟᱱᱛᱮ ᱱᱟᱛᱮ ᱠᱷᱚᱡ ᱞᱩᱴᱩᱡ ᱡᱚᱝᱟᱱ ᱢᱮ, ᱟᱨ ᱤᱱᱟᱹ ᱪᱷᱟᱲᱟ ᱟᱯᱮᱭᱟᱜ ᱪᱮᱫ ᱜᱮ ᱵᱟᱹᱱᱩᱜᱼᱟ᱾ ᱦᱟᱹᱱᱤ ᱵᱚᱞᱮ ᱞᱟᱹᱭ ᱠᱟᱱᱟ ᱵᱚᱞᱮ ᱟᱞᱮ ᱫᱚ ᱥᱟᱱᱛᱟᱞ ᱟᱹᱫᱤᱵᱟᱹᱥᱤ ᱠᱟᱱᱟᱞᱮ, ᱥᱤᱫᱩ ᱠᱟᱹᱱᱦᱩ ᱛᱤᱞᱠᱟᱹ ᱢᱟᱹᱡᱷᱤ ᱛᱟᱠᱚ ᱠᱚ ᱞᱟᱹᱲᱦᱟᱹᱭ ᱞᱮᱱ ᱞᱮᱠᱟ ᱟᱞᱮ ᱦᱚᱸ ᱩᱰᱩᱠᱚᱜ ᱟᱞᱮ ᱟᱨ ᱫᱮᱞᱟ ᱧᱮᱞ ᱠᱚᱣᱟ ᱵᱚᱱ ᱥᱮᱞᱮ ᱧᱮᱞ ᱯᱮᱭᱟ ᱚᱠᱚᱭ ᱵᱚᱱ ᱫᱟᱲᱮᱜ ᱠᱟᱱᱟ᱾ ᱟᱞᱮ ᱫᱚ ᱦᱟᱨ ᱴᱟᱭᱤᱢ ᱟᱞᱮ ᱫᱚ ᱵᱟᱹᱲᱤᱡ ᱦᱚᱲ ᱠᱟᱹᱢᱤ ᱦᱚᱲ ᱫᱚᱞᱮ ᱵᱟᱝ ᱠᱟᱱᱟ᱾ ᱵᱟᱹᱲᱤᱡ ᱥᱨᱤᱥᱴᱤ ᱦᱚᱲ ᱫᱚ ᱟᱯᱮ ᱞᱮᱠᱟᱱ ᱦᱚᱲ ᱠᱟᱱ ᱜᱮᱭᱟ ᱠᱚ᱾ ᱟᱨ ᱩᱱᱠᱩ ᱫᱚ ᱱᱤᱛ ᱤᱧᱤᱧ ᱧᱮᱞ ᱡᱚᱝᱟᱱ ᱠᱟᱱᱟ ᱡᱮ ᱱᱚᱝᱠᱟᱱᱟᱜ ᱮᱛᱚᱦᱚᱵ ᱦᱚᱲ ᱫᱚ ᱟᱢ ᱞᱮᱠᱟᱱ ᱦᱚᱲ ᱜᱮ᱾